ᱚᱠᱚᱭ ᱠᱚ ᱡᱩᱫᱤ ᱤᱭᱩᱴᱩᱵᱽ ᱪᱮᱱᱮᱞ ᱯᱮ ᱠᱷᱩᱞᱟᱹᱣ ᱟᱠᱟᱫᱼᱟ ᱟᱨ ᱱᱤᱡᱮᱨᱟᱜ ᱵᱷᱤᱰᱤᱭᱳ ᱵᱟ ᱱᱤᱡᱮᱨ ᱠᱚᱱᱴᱮᱱᱴ ᱵᱟᱝ ᱵᱮᱱᱟᱣ ᱠᱟᱛᱮ ᱦᱚᱲᱟᱜ ᱵᱷᱤᱰᱤᱭᱳ ᱵᱟ ᱠᱚᱱᱴᱮᱱᱴ ᱤᱫᱤ ᱠᱟᱛᱮ ᱡᱩᱫᱤ ᱯᱮ ᱟᱯᱞᱳᱰ ᱟᱠᱟᱫ ᱜᱮᱭᱟ, ᱛᱚᱵᱮ ᱪᱮᱫ ᱞᱮᱠᱟ ᱟᱯᱮᱭᱟᱜ ᱵᱷᱤᱰᱤᱭᱳ ᱨᱮ ᱠᱚᱯᱤᱨᱟᱭᱤᱴ ᱥᱴᱨᱟᱭᱤᱠ ᱵᱟ ᱠᱚᱯᱤᱨᱟᱭᱤᱴ ᱠᱞᱮᱢ ᱠᱚ ᱞᱟᱜᱟᱣ ᱟᱠᱟᱫᱼᱟ, ᱚᱱᱟ ᱡᱩᱫᱤ ᱵᱟᱲᱟᱭ ᱥᱟᱱᱟᱭᱮᱫ ᱯᱮᱭᱟ, ᱛᱚᱵᱮ ᱱᱚᱣᱟ ᱵᱷᱤᱰᱤᱭᱳ ᱯᱷᱮᱰᱟᱛ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱪᱚᱞᱚ ᱛᱚᱵᱮ ᱮᱛᱚᱦᱚᱵ ᱞᱮᱜᱮ᱾ ᱯᱩᱭᱞᱩ ᱨᱮ ᱢᱳᱵᱟᱭᱤᱞ ᱚᱱ ᱠᱟᱛᱮ ᱯᱩᱭᱞᱩᱢ ᱪᱟᱞᱟᱜᱼᱟ ᱠᱨᱳᱢ ᱵᱨᱟᱣᱡᱟᱨ ᱨᱮ᱾ ᱤᱱᱟᱹ ᱯᱚᱨᱮ ᱠᱨᱳᱢ ᱵᱨᱟᱣᱡᱟᱨ ᱚᱛᱟ ᱠᱟᱛᱮ ᱱᱚᱣᱟ ᱛᱷᱨᱤ ᱰᱚᱴ ᱵᱟ ᱯᱮᱭᱟ ᱴᱤᱯᱠᱟᱹ ᱧᱮᱞᱚᱜ ᱠᱟᱱᱟ ᱡᱚᱡᱚᱢ ᱫᱷᱟᱨᱮ ᱨᱮ, ᱚᱸᱰᱮ ᱚᱛᱟᱭᱟ᱾ ᱤᱱᱟᱹ ᱯᱚᱨᱮ ᱦᱤᱡᱩᱜ ᱟᱢ ᱰᱮᱥᱠᱴᱚᱯ ᱥᱟᱭᱤᱴ ᱨᱮ, ᱚᱸᱰᱮ ᱴᱷᱤᱠ ᱪᱤᱱᱦᱟᱹ ᱜᱚᱫ ᱠᱟᱜ ᱟᱢ᱾ ᱚᱱᱟ ᱴᱷᱤᱠ ᱪᱤᱱᱦᱟᱹ ᱞᱮᱱᱠᱷᱟᱱ ᱱᱚᱜᱼᱚᱭ ᱴᱷᱤᱠ ᱪᱤᱱᱦᱟᱹᱭᱮᱱᱟ᱾ ᱤᱱᱟᱹ ᱯᱚᱨᱮᱢ ᱪᱟᱞᱟᱜᱼᱟ ᱱᱚᱜᱼᱚᱭ ᱞᱮᱸᱜᱟ ᱫᱷᱟᱨᱮ ᱨᱮ ᱤᱭᱩᱴᱩᱵᱽ ᱴᱷᱮᱱ᱾ ᱤᱭᱩᱴᱩᱵᱽ ᱨᱮ ᱚᱠᱚᱭ ᱠᱟᱛᱮ ᱪᱟᱞᱟᱜ ᱟᱢ, ᱱᱚᱜᱼᱚᱭ ᱚᱸᱰᱮ ᱡᱚᱡᱚᱢ ᱫᱷᱟᱨᱮ ᱢᱤᱫᱴᱟᱝ ᱞᱚᱜᱚ, ᱦᱟᱯᱮ ᱡᱩᱢ ᱧᱚᱜ ᱞᱮᱜᱮ᱾ ᱱᱚᱜᱼᱚᱭ ᱢᱤᱫᱴᱟᱝ ᱡᱚᱡᱚᱢ ᱫᱷᱟᱨᱮ ᱚᱱᱟ ᱞᱚᱜᱚ ᱨᱮᱢ ᱚᱛᱮᱭᱟ᱾ ᱳᱠᱮ ᱠᱮᱜ ᱟᱢ᱾ ᱤᱱᱟᱹ ᱯᱚᱨᱮ ᱚᱱᱮ ᱤᱭᱩᱴᱩᱵᱽ ᱥᱴᱩᱰᱤᱭᱳ ᱛᱤᱱ ᱥᱤᱨᱟᱹ ᱨᱮ ᱡᱟᱦᱟᱸ ᱢᱮᱱᱟᱜᱼᱟ, ᱚᱱᱟ ᱨᱮᱢ ᱳᱠᱮᱭᱟ᱾ ᱚᱱᱟ ᱨᱮ ᱳᱠᱮ ᱠᱟᱛᱮ ᱴᱟᱣᱟᱨ, ᱛᱟᱨᱯᱚᱨᱮᱢ ᱪᱟᱞᱟᱜᱼᱟ, ᱵᱟᱝ ᱧᱮᱞ ᱪᱤᱱᱦᱟᱹᱜ ᱠᱟᱱᱟ, ᱚᱱᱮ ᱞᱚᱜᱚ ᱠᱷᱚᱱ ᱥᱮᱠᱮᱱᱰᱟᱜ ᱦᱟᱸᱜ ᱡᱩᱢ ᱧᱚᱜ ᱞᱮᱜᱤᱧ ᱦᱟᱯᱮ᱾ ᱡᱩᱢ ᱮᱱᱟ᱾ ᱦᱳᱭ, ᱥᱮᱠᱮᱱᱰᱟᱜ ᱨᱮ, ᱦᱮᱸ, ᱚᱱᱟ ᱥᱮᱠᱮᱱᱰᱟᱜ, ᱞᱚᱜᱚ ᱠᱷᱚᱱ ᱥᱮᱠᱮᱱᱰᱟᱜ, ᱢᱟᱱᱮ ᱞᱚᱜᱚ ᱯᱷᱟᱥᱴ ᱥᱮᱠᱮᱱᱰ, ᱚᱱᱟ ᱱᱚᱜᱼᱚ ᱱᱚᱣᱟ ᱨᱮ ᱳᱠᱮ ᱠᱟᱛᱮ ᱱᱤᱛᱚᱜ ᱧᱮᱞᱚᱜᱼᱟ ᱱᱚᱰᱮ ᱚᱠᱟ ᱫᱚ ᱠᱚᱯᱤᱨᱟᱭᱤᱴ ᱠᱞᱮᱢ ᱞᱟᱜᱟᱣ ᱠᱟᱱᱟ᱾ ᱧᱮᱞᱟᱢ, ᱦᱟᱯᱮ ᱡᱩᱢ ᱧᱚᱜ ᱞᱮᱜᱤᱧ ᱦᱟᱸᱜ, ᱫᱮᱠᱷᱟᱣ ᱟᱯᱮ ᱠᱟᱹᱱᱟᱹᱧ᱾ ᱟᱹᱰᱤᱜᱟᱱ ᱤᱧᱟᱹᱜ ᱵᱷᱤᱰᱤᱭᱳ ᱨᱮᱫᱚ ᱯᱮᱭᱟ ᱯᱩᱱᱭᱟᱹ ᱵᱷᱤᱰᱤᱭᱳ ᱨᱮ ᱞᱟᱜᱟᱣ ᱠᱟᱱᱟ ᱠᱞᱮᱢ ᱫᱚ ᱦᱟᱸᱜ᱾ ᱦᱟᱯᱮ ᱱᱚᱜᱼᱚᱭ ᱢᱤᱫᱴᱟᱝ ᱵᱷᱤᱰᱤᱭᱳ 17, ᱱᱚᱜᱼᱚ ᱱᱚᱣᱟ ᱢᱤᱫᱴᱟᱝ, ᱦᱚᱸᱜᱼᱚᱭ 17, ᱚᱱᱟ 2019, ᱱᱚᱜᱼᱚᱭ ᱠᱚᱯᱤᱨᱟᱭᱤᱴ ᱠᱞᱮᱢ ᱞᱟᱜᱟᱣ ᱠᱟᱱᱟ᱾ ᱱᱚᱜᱼᱚᱭ ᱢᱤᱫᱴᱟᱝ ᱱᱚᱣᱟ ᱵᱷᱤᱰᱤᱭᱳ ᱠᱟᱱᱟ᱾ ᱛᱟᱨᱯᱚᱨᱮ ᱟᱨᱦᱚᱸ ᱚᱱᱠᱟ ᱜᱮ ᱢᱮᱱᱟᱜᱼᱟ᱾ ᱡᱩᱢᱮᱫ ᱟᱹᱧ, ᱱᱚᱜᱼᱚᱭ ᱢᱤᱫᱴᱟᱝ ᱠᱚᱯᱤᱨᱟᱭᱤᱴ ᱠᱞᱮᱢ ᱱᱚᱜᱼᱚᱭ᱾ ᱛᱟᱨᱯᱚᱨᱮ ᱟᱨᱦᱚᱸ ᱪᱮᱫ ᱞᱮᱠᱟ ᱠᱚᱯᱤᱨᱟᱭᱤᱴ ᱠᱞᱮᱢ ᱚᱠᱚᱭ ᱮᱢ ᱟᱠᱟᱫ, ᱚᱱᱟ ᱦᱚᱸᱢ ᱧᱮᱞ ᱫᱟᱲᱮᱭᱟᱜᱼᱟ᱾ ᱱᱚᱣᱟ ᱠᱚᱯᱤᱨᱟᱭᱤᱴ ᱠᱞᱮᱢ ᱪᱮᱫ ᱞᱮᱠᱟ ᱨᱮᱢ ᱵᱟᱲᱟᱭᱟ ᱚᱠᱚᱭ ᱮᱢ ᱟᱠᱟᱫ ᱢᱮᱭᱟ? ᱛᱚᱵᱮ ᱚᱱᱟ ᱠᱚᱯᱤᱨᱟᱭᱤᱴ ᱠᱞᱮᱢ ᱨᱮᱢ ᱚᱛᱟ ᱞᱮᱠᱷᱟᱱ ᱱᱚᱜᱼᱚᱭ ᱱᱚᱝᱠᱟ ᱩᱰᱩᱠᱚᱜᱼᱟ᱾ ᱱᱚᱣᱟ ᱥᱤ ᱰᱤᱴᱮᱞᱥ ᱨᱮᱢ ᱚᱛᱟ ᱞᱮᱠᱷᱟᱱ ᱜᱮ ᱚᱠᱚᱭ ᱮᱢ ᱟᱠᱟᱫ ᱢᱮᱭᱟ ᱢᱮᱱᱛᱮᱢ ᱯᱚᱨᱚᱠ ᱧᱟᱢᱟ ᱠᱚᱯᱤᱨᱟᱭᱤᱴ᱾ ᱦᱟᱯᱮ ᱠᱟᱱᱟ᱾ ᱱᱚᱜᱼᱚᱭ ᱡᱚᱡᱚᱢ ᱯᱟᱦᱴᱟ ᱨᱮ ᱱᱚᱜᱼᱚᱭ ᱥᱤᱞᱮᱠᱴ ᱮᱠᱥᱚᱱ, ᱱᱚᱰᱮ ᱦᱚᱸᱢ ᱚᱛᱟ ᱞᱮᱠᱷᱟᱱ ᱟᱹᱰᱤᱜᱟᱱ ᱦᱟᱸᱜ ᱤᱭᱟᱹ ᱦᱤᱡᱩᱜ ᱟᱹᱱᱤᱡ ᱚᱯᱥᱚᱱ᱾ ᱱᱩᱭ ᱠᱚᱯᱤᱨᱟᱭᱤᱴ ᱚᱱᱟᱨ ᱫᱚ ᱦᱩᱭᱩᱜ ᱠᱟᱱᱟᱭ ᱥᱨᱤ ᱵᱟᱞᱟᱡᱤ ᱵᱷᱤᱰᱤᱭᱳ, ᱩᱱᱤ ᱮᱢ ᱟᱠᱟᱫᱼᱟᱭ ᱠᱚᱯᱤᱨᱟᱭᱤᱴ ᱠᱞᱮᱢ ᱫᱚ᱾ ᱱᱚᱜᱼᱚ ᱱᱚᱝᱠᱟ᱾ ᱤᱱᱟᱹ ᱠᱷᱟᱱ ᱜᱮᱯᱮ ᱯᱚᱨᱚᱠ ᱫᱟᱲᱮᱭᱟᱜᱼᱟ ᱡᱮ ᱱᱚᱣᱟ ᱨᱮ ᱠᱚᱯᱤᱨᱟᱭᱤᱴ ᱠᱞᱮᱢ ᱚᱠᱚᱭ ᱮᱢ ᱟᱠᱟᱫᱼᱟ ᱢᱮᱱᱛᱮ᱾ ᱱᱚᱜᱼᱚᱭ ᱛᱮᱞᱮᱜᱩ ᱰᱟᱵᱤᱝ ᱩᱱᱤ ᱥᱟᱣᱩᱛᱷ ᱠᱚᱢᱮᱰᱤ ᱵᱨᱚᱦᱢᱟᱱᱚᱱᱫᱚᱣᱟᱜ ᱨᱮᱦᱚᱸ ᱞᱟᱜᱟᱣ ᱟᱠᱟᱱᱟ, ᱧᱮᱞ ᱫᱟᱲᱮᱭᱟᱜᱼᱟ ᱯᱮ᱾ ᱱᱤᱭᱟᱹ ᱨᱮᱦᱚᱸ ᱱᱚᱜᱼᱚᱭ ᱠᱚᱯᱤᱨᱟᱭᱤᱴ ᱠᱞᱮᱢ᱾ ᱦᱟᱯᱮᱧ ᱡᱩᱢ ᱧᱚᱜᱮᱜᱼᱟ ᱦᱟᱸᱜ, ᱫᱮᱠᱷᱟᱣ ᱟᱯᱮ ᱠᱟᱹᱱᱟᱹᱧ᱾ ᱴᱟᱪ ᱵᱟᱭ ᱠᱟᱹᱢᱤᱭᱟ᱾ ᱦᱚᱸ, ᱱᱚᱜᱼᱚᱭ ᱠᱚᱯᱤᱨᱟᱭᱤᱴ ᱠᱞᱮᱢ ᱱᱚᱜᱼᱚ ᱱᱚᱝᱠᱟ, ᱱᱚᱜᱼᱚ ᱱᱚᱝᱠᱟ ᱚᱞ ᱦᱟᱸᱜ ᱫᱮᱠᱷᱟᱣ ᱞᱮᱠᱷᱟᱱ ᱜᱮ ᱚᱱᱟ ᱫᱚ ᱠᱚᱯᱤᱨᱟᱭᱤᱴ ᱠᱞᱮᱢ ᱞᱟᱜᱟᱣ ᱠᱟᱱᱟ ᱢᱮᱱᱛᱮ ᱵᱩᱡᱷᱟᱹᱣ ᱯᱮ᱾ ᱚᱱᱠᱟᱜᱮ ᱟᱭᱢᱟ ᱵᱷᱤᱰᱤᱭᱳ ᱨᱮ ᱞᱟᱜᱟᱣ ᱠᱟᱱᱟ᱾ ᱱᱚᱜᱼᱚ ᱱᱚᱝᱠᱟ ᱜᱮ ᱱᱤᱛᱚᱜ ᱯᱮ ᱵᱟᱲᱟᱭ ᱠᱮᱫ ᱛᱟᱵᱚᱱᱟ ᱛᱚᱵᱮ ᱪᱮᱫ ᱞᱮᱠᱟ ᱠᱚᱯᱤᱨᱟᱭᱤᱴ ᱠᱞᱮᱢ ᱧᱮᱞ ᱵᱟᱠᱷᱨᱟ ᱛᱮ ᱚᱠᱟ ᱞᱮᱠᱟ ᱥᱮᱴᱤᱝ, ᱚᱠᱟ ᱥᱮᱫ ᱛᱮᱢ ᱦᱤᱡᱩᱜᱼᱟ, ᱚᱠᱟ ᱥᱮᱫ ᱛᱮ ᱦᱮᱡ ᱠᱟᱛᱮ ᱚᱠᱟᱨᱮᱢ ᱧᱮᱞᱟ᱾ ᱛᱚᱵᱮ ᱱᱤᱛᱚᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱞᱟᱭᱤᱠ, ᱠᱚᱢᱮᱱᱴ, ᱥᱟᱵᱥᱠᱨᱟᱭᱤᱵ ᱛᱮ ᱤᱧ ᱵᱟᱲᱟᱭ ᱦᱚᱪᱚᱧ ᱛᱟᱵᱚᱱ ᱯᱮ᱾ ᱟᱨ ᱱᱚᱝᱠᱟᱱ ᱵᱷᱤᱰᱤᱭᱳ ᱡᱩᱫᱤ ᱟᱨ ᱪᱮᱫ ᱴᱤᱯᱥ ᱵᱤᱥᱚᱭ ᱛᱮ ᱵᱟᱲᱟᱭ ᱥᱟᱱᱟᱭᱮᱫ ᱯᱮᱭᱟ, ᱛᱚᱵᱮ ᱞᱟᱛᱟᱨ ᱨᱮ ᱠᱚᱢᱮᱱᱴ ᱛᱟᱵᱚᱱ ᱯᱮ ᱦᱟᱸᱜ᱾ ᱢᱟ ᱛᱚᱵᱮ, ᱡᱚᱦᱟᱨ᱾